ᱥᱟᱹᱨᱤ ᱠᱟᱛᱷᱟ ᱜᱮ, ᱢᱟᱹᱱᱢᱤ ᱫᱩᱣᱟᱨᱟ ᱜᱮ ᱢᱤᱥᱴᱮᱠ ᱦᱚᱸ ᱦᱩᱭᱩᱜᱼᱟ, ᱢᱟᱹᱱᱢᱤ ᱫᱩᱣᱟᱨᱟ ᱜᱮ ᱚᱱᱟ ᱢᱤᱥᱴᱮᱠ ᱦᱚᱸ ᱥᱩᱫᱷᱟᱹᱨᱤᱜᱼᱟ᱾ ᱛᱚ ᱦᱚᱞᱟ ᱡᱟᱦᱟᱸ ᱵᱷᱤᱰᱤᱭᱳ ᱤᱧ ᱟᱯᱞᱳᱰ ᱞᱮᱫ ᱛᱟᱦᱮᱸᱫ, ᱚᱱᱟ ᱵᱷᱤᱰᱤᱭᱳ ᱰᱤᱞᱤᱴ ᱠᱟᱹᱫᱟᱹᱧ᱾ ᱪᱮᱫ ᱠᱷᱟᱹᱛᱤᱨᱤᱧ ᱰᱤᱞᱤᱴ ᱠᱮᱜᱼᱟ, ᱚᱱᱟᱧ ᱞᱟᱹᱭᱮᱜᱼᱟ᱾ ᱦᱳᱭ, ᱚᱠᱚᱭ ᱵᱚᱭᱦᱟ ᱠᱚ ᱱᱟᱦᱟᱜ ᱮᱦᱚᱵ ᱠᱷᱚᱱᱟᱜ ᱢᱩᱪᱟᱹᱫ ᱫᱷᱟᱹᱵᱤᱡ ᱯᱮ ᱧᱮᱞ ᱟᱠᱟᱫ ᱛᱟᱵᱚᱱᱟ, ᱩᱱᱠᱩ ᱵᱚᱭᱦᱟ ᱫᱚ ᱴᱷᱤᱠᱟᱹ ᱫᱟᱲᱮᱭᱟᱜᱼᱟ ᱯᱮ ᱡᱮ ᱤᱧ ᱚᱱᱟ ᱵᱷᱤᱰᱤᱭᱳ ᱨᱮ ᱪᱮᱫ ᱜᱟᱹᱞᱛᱤᱧ ᱨᱚᱲ ᱟᱠᱟᱫᱼᱟ᱾ ᱟᱨ ᱚᱠᱚᱭ ᱠᱚ ᱱᱟᱦᱟᱜ ᱵᱟᱯᱮ ᱧᱮᱞ ᱟᱠᱟᱫ ᱛᱟᱵᱚᱱᱟ ᱮᱦᱚᱵ ᱠᱷᱚᱱ ᱢᱩᱪᱟᱹᱫ ᱫᱷᱟᱹᱵᱤᱡ, ᱩᱱᱠᱩ ᱢᱟ ᱵᱟᱯᱮ ᱴᱷᱤᱠᱟᱹ ᱠᱟᱜᱼᱟ ᱥᱮ᱾ ᱪᱮᱫᱟᱜ ᱥᱮ ᱢᱤᱫᱴᱟᱝ ᱵᱷᱤᱰᱤᱭᱳ ᱯᱷᱩᱞ ᱧᱮᱞ ᱞᱮᱱᱟ ᱜᱮ ᱚᱱᱟ ᱵᱷᱤᱰᱤᱭᱳ ᱨᱮᱱᱟᱜ ᱯᱷᱩᱞ ᱰᱤᱴᱮᱞᱥ ᱪᱮᱫ ᱤᱫᱤ ᱠᱟᱛᱮ ᱵᱷᱤᱰᱤᱭᱳ ᱵᱮᱱᱟᱣ ᱟᱠᱟᱱᱟ, ᱚᱱᱟ ᱴᱷᱤᱠᱟᱹ ᱫᱟᱲᱮᱭᱟᱜᱼᱟ ᱵᱚᱱ᱾ ᱛᱚ ᱚᱠᱚᱭ ᱠᱚ ᱱᱟᱦᱟᱜ ᱵᱟᱯᱮ ᱧᱮᱞ ᱟᱠᱟᱫᱼᱟ ᱯᱷᱩᱞ, ᱩᱱᱠᱩ ᱠᱚᱫᱚ ᱵᱟᱯᱮ ᱵᱩᱡᱷᱟᱹᱣ ᱫᱟᱲᱮᱭᱟᱜᱼᱟ ᱡᱮ ᱚᱱᱟ ᱵᱷᱤᱰᱤᱭᱳ ᱨᱮᱫᱚ ᱤᱧ ᱜᱟᱹᱞᱛᱤ ᱜᱤᱧ ᱨᱚᱲ ᱟᱠᱟᱫᱼᱟ᱾ ᱛᱚ ᱚᱠᱟ ᱵᱟᱨᱮ ᱛᱤᱧ ᱨᱚᱲ ᱟᱠᱟᱫᱼᱟ, ᱚᱱᱟ ᱫᱚ ᱵᱟᱹᱧ ᱞᱟᱹᱭᱮᱜᱼᱟ, ᱠᱤᱱᱛᱩ ᱤᱧ ᱜᱟᱹᱞᱛᱤᱧ ᱨᱚᱲ ᱟᱠᱟᱫᱼᱟ, ᱚᱱᱟ ᱠᱷᱟᱹᱛᱤᱨ ᱛᱮᱜᱮ ᱚᱱᱟ ᱵᱷᱤᱰᱤᱭᱳ ᱫᱚ ᱰᱤᱞᱤᱴ ᱠᱤᱫᱟᱹᱧ᱾ ᱟᱨ ᱤᱧ ᱫᱚ ᱚᱱᱮ ᱵᱟᱠᱚ ᱢᱮᱱᱟ, ᱢᱚଣିᱥᱚ ᱫᱩᱣᱟᱨᱟ ᱜᱮ ᱵᱷᱩᱞ ᱫᱚ ᱦᱩᱭᱩᱜᱼᱟ ᱟᱨ ᱢᱚଣିᱥᱚ ᱜᱮ ᱚᱱᱟ ᱵᱷᱩᱞ ᱦᱚᱸᱭ ᱥᱩᱫᱷᱟᱹᱨᱤ ᱫᱟᱲᱮᱭᱟᱜᱼᱟ᱾ ᱪᱚᱨ ᱟᱹᱨᱥᱤ ᱠᱨᱤᱭᱮᱥᱚᱱ, ᱩᱱᱠᱤᱱ ᱤᱧ ᱠᱚᱢᱮᱱᱴ ᱠᱟᱛᱮ ᱠᱤᱱ ᱵᱟᱰᱟᱭ ᱦᱚᱪᱚ ᱠᱤᱫᱤᱧᱟ ᱡᱮ ᱤᱧ ᱪᱮᱫ ᱜᱟᱹᱞᱛᱤᱧ ᱨᱚᱲ ᱟᱠᱟᱫᱼᱟ ᱢᱮᱱᱛᱮ᱾ ᱯᱷᱤᱭᱩᱪᱟᱨ ᱟᱹᱨᱥᱤ ᱠᱨᱤᱭᱮᱥᱚᱱ, ᱟᱭᱢᱟ ᱟᱭᱢᱟ ᱥᱟᱨᱦᱟᱣ᱾ ᱟᱹᱵᱤᱱ ᱤᱧᱟᱹᱜ ᱜᱟᱹᱞᱛᱤ ᱵᱤᱱ ᱩᱫᱩᱜ ᱥᱚᱫᱚᱨ ᱟᱹᱫᱤᱧᱟ, ᱵᱟᱰᱟᱭ ᱦᱚᱪᱚ ᱠᱤᱫᱤᱧᱟ ᱵᱤᱱ ᱤᱧ ᱪᱮᱫ ᱤᱧ ᱜᱟᱹᱞᱛᱤ ᱠᱮᱜᱼᱟ ᱢᱮᱱᱛᱮ᱾ ᱚᱱᱟ ᱠᱷᱟᱹᱛᱤᱨ ᱛᱮ ᱟᱹᱵᱤᱱ ᱟᱭᱢᱟ ᱟᱭᱢᱟ ᱥᱟᱨᱦᱟᱣ ᱤᱧ ᱪᱟᱞ ᱟᱹᱵᱤᱱ ᱠᱟᱱᱟ ᱚᱱᱛᱚᱨ ᱠᱷᱚᱡᱟᱜ᱾ ᱟᱹᱰᱤ ᱢᱟᱨᱟᱝ ᱵᱤᱯᱚᱫ, ᱟᱹᱰᱤ ᱢᱟᱨᱟᱝ ᱞᱩᱠᱥᱟᱱ ᱠᱷᱚᱡᱟᱜ ᱤᱧ ᱵᱤᱱ ᱵᱟᱧᱪᱟᱣ ᱠᱤᱫᱤᱧᱟ ᱵᱤᱱ᱾ ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱟᱨ ᱚᱠᱚᱭ ᱵᱚᱭᱦᱟ ᱠᱚ ᱱᱟᱦᱟᱜ ᱵᱟᱯᱮ ᱧᱮᱞ ᱟᱠᱟᱫ ᱛᱟᱵᱚᱱᱟ, ᱩᱱᱠᱩ ᱠᱚᱫᱚ ᱱᱟᱦᱟᱜ ᱵᱟᱯᱮ ᱴᱷᱤᱠᱟᱹ ᱫᱟᱲᱮᱭᱟᱜᱼᱟ᱾ ᱟᱨ ᱚᱠᱚᱭ ᱵᱚᱭᱦᱟ ᱠᱚ ᱯᱷᱩᱞ ᱜᱮ ᱵᱟᱯᱮ ᱣᱟᱪ ᱟᱠᱟᱫ, ᱩᱱᱠᱩ ᱦᱚᱸ ᱱᱟᱦᱟᱜ ᱵᱟᱯᱮ ᱴᱷᱤᱠᱟᱹ ᱫᱟᱲᱮᱭᱟᱜᱼᱟ᱾ ᱟᱨ ᱚᱠᱚᱭ ᱵᱚᱭᱦᱟ ᱯᱷᱩᱞ ᱦᱚᱸᱯᱮ ᱣᱟᱪ ᱟᱠᱟᱫᱼᱟ, ᱡᱩᱫᱤ ᱫᱷᱮᱭᱟᱱ ᱛᱮ ᱵᱟᱯᱮ ᱧᱮᱞ ᱟᱠᱟᱫᱼᱟ, ᱮᱱᱠᱷᱟᱱ ᱫᱚ ᱩᱱᱠᱩ ᱱᱟᱦᱟᱜ ᱵᱟᱯᱮ ᱴᱷᱤᱠᱟᱹ ᱫᱟᱲᱮᱭᱟᱜᱼᱟ᱾ ᱟᱨ ᱚᱠᱚᱭ ᱫᱷᱮᱭᱟᱱ ᱥᱚᱦᱚᱠᱟᱨᱮ ᱯᱷᱩᱞ ᱯᱮ ᱣᱟᱪ ᱟᱠᱟᱫ, ᱩᱱᱠᱩ ᱫᱚᱯᱮ ᱴᱷᱤᱠᱟᱹ ᱫᱟᱲᱮᱭᱟᱜ ᱜᱮᱭᱟ ᱱᱟᱦᱟᱜ ᱡᱮ ᱤᱧ ᱚᱱᱟ ᱵᱷᱤᱰᱤᱭᱳ ᱨᱮ ᱪᱮᱫ ᱜᱟᱹᱞᱛᱤᱧ ᱨᱚᱲ ᱟᱠᱟᱫᱼᱟ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱚᱯᱚᱱ ᱟᱭᱳ ᱛᱟᱵᱚᱱᱮ ᱦᱮᱡ ᱮᱱᱟ᱾ ᱢᱟ, ᱢᱟ, ᱫᱩᱲᱩᱵ ᱢᱮ, ᱫᱩᱲᱩᱵ ᱢᱮ᱾ ᱫᱚᱠᱛᱟ ᱟᱭᱳ ᱛᱟᱹᱠᱤᱱ ᱴᱷᱮᱱ ᱫᱩᱲᱩᱵ ᱮᱱᱟᱭ᱾ ᱦᱮᱸ, ᱡᱚᱦᱟᱨ ᱧᱚᱜ ᱢᱮ᱾ ᱡᱚᱦᱟᱨ ᱜᱮ᱾ ᱥᱮᱴᱮᱨ ᱜᱚᱫ ᱱᱟᱹᱧ ᱱᱤᱛᱚᱜ᱾ ᱥᱮᱴᱮᱨ ᱠᱟᱹᱱᱟᱹᱧ ᱵᱤᱴᱤ ᱛᱟᱠᱚ ᱚᱲᱟᱜ᱾ ᱵᱤᱴᱤ ᱛᱟᱠᱚ ᱚᱲᱟᱜ ᱤᱧ ᱥᱮᱴᱮᱨ ᱟᱠᱟᱱᱟ᱾ ᱠᱟᱹᱴᱤᱡ ᱞᱤᱧ ᱨᱚᱯᱚᱲ ᱵᱟᱲᱟ ᱧᱚᱜᱟ, ᱯᱷᱨᱤ ᱴᱟᱭᱤᱢ ᱤᱧ ᱧᱟᱢ ᱟᱠᱟᱫᱼᱟ᱾ ᱢᱟᱥᱮ ᱟᱢ ᱚᱱᱠᱟ ᱵᱟᱭᱤᱴ ᱮᱢ ᱧᱚᱜ ᱢᱮᱥᱮ᱾ ᱮᱠᱴᱤᱝ ᱠᱚᱫᱚ ᱟᱞᱚᱢ ᱵᱷᱮᱡᱟᱧᱟ ᱨᱚᱲ ᱠᱚ᱾ ᱟᱫᱚ? ᱨᱚᱲ ᱟᱞᱚᱢ ᱵᱷᱮᱡᱟᱧᱟ, ᱚᱱᱠᱟ ᱫᱚ ᱵᱟᱭ ᱜᱟᱱᱚᱜᱼᱟ᱾ ᱦᱟᱛᱚᱢ, ᱟᱹᱰᱤ ᱥᱚᱨ ᱥᱚᱨ ᱫᱟᱜ ᱢᱟᱢ ᱟᱲᱟᱜ ᱠᱮᱫ ᱫᱚ᱾ ᱥᱚᱨᱠᱟᱨ ᱯᱟᱨᱟ ᱚᱱᱟᱛᱮ ᱤᱭᱟᱹ ᱠᱟᱜ ᱵᱚᱱᱟᱭ᱾ ᱥᱩᱵᱤᱫᱷᱟ ᱟᱠᱟᱫ ᱵᱚᱱᱟᱭ᱾ ᱦᱳᱭ ᱯᱟᱨᱟ, ᱵᱮᱲᱟᱭ ᱦᱟᱹᱥᱩᱨ ᱮᱱ ᱠᱷᱟᱱ ᱜᱮ ᱵᱚᱱᱫ ᱮᱱᱟ᱾ ᱪᱤᱞᱤ ᱦᱚᱲ ᱞᱮᱠᱟ? ᱵᱤᱨ ᱦᱟᱹᱬᱩ᱾ ᱵᱩᱨᱩ ᱦᱟᱹᱬᱩ ᱞᱮᱠᱟ ᱯᱮ ᱫᱩᱲᱩᱵ, ᱵᱩᱨᱩ ᱦᱟᱹᱬᱩ ᱞᱮᱠᱟ ᱯᱮ ᱫᱩᱲᱩᱵ ᱟᱠᱟᱱᱟ᱾ ᱱᱩᱭ ᱛᱟᱯᱮ, ᱱᱩᱭ ᱫᱚ ᱦᱟᱹᱬᱩ ᱠᱷᱟᱱ ᱱᱩᱭ ᱫᱚ ᱜᱟᱹᱬᱤ? ᱵᱟᱝᱟ, ᱜᱟᱹᱬᱤ ᱫᱚ ᱵᱟᱝᱟ, ᱪᱤᱞᱤ? ᱦᱚᱱᱩ, ᱦᱚᱱᱩ᱾ ᱵᱟᱪᱮ? ᱦᱟᱲᱟᱢ ᱯᱟᱨᱟ ᱵᱟᱹᱫᱽ ᱮ ᱪᱟᱞᱟᱜ ᱠᱟᱱ ᱛᱟᱦᱮᱸᱫ, ᱱᱩᱭ ᱜᱟᱞᱢᱟᱨᱟᱣ ᱜᱚᱯᱷᱚ ᱛᱮᱜᱮ ᱞᱮ ᱵᱟᱹᱭ ᱟᱠᱟᱫᱮ ᱛᱮ ᱱᱚᱰᱮ ᱱᱚᱜᱼᱚᱭ ᱵᱟᱹᱫᱽ ᱦᱚᱸ ᱵᱟᱭ ᱪᱟᱞᱟᱣ ᱞᱮᱱᱟ᱾ ᱟᱹᱭᱩᱵ ᱠᱮᱫᱮᱭᱟ ᱯᱮ, ᱜᱚᱯᱷᱚ ᱟᱹᱭᱩᱵ ᱠᱮᱫᱮᱭᱟ ᱯᱮ᱾ ᱟᱯᱮ ᱫᱚ ᱟᱹᱰᱤ ᱵᱮᱥ ᱦᱚᱲ ᱠᱟᱱᱟ ᱯᱮ, ᱡᱟᱦᱟᱸ ᱜᱚᱯᱷᱚ ᱠᱚᱛᱮ ᱯᱮ ᱟᱹᱭᱩᱵᱮᱜᱼᱟ᱾ ᱫᱟᱹᱭ ᱜᱮ ᱰᱮᱨᱤ ᱟᱠᱟᱫ ᱞᱮ ᱚᱱᱠᱟ᱾ ᱦᱮᱸ? ᱱᱩᱭ ᱫᱟᱹᱭ ᱜᱮ ᱰᱮᱨᱤ ᱟᱠᱟᱫ ᱞᱮ᱾ ᱩᱱᱤ ᱟᱯᱮ ᱫᱚ ᱚᱠᱟ ᱥᱮᱱ ᱚᱲᱟᱜ ᱛᱟᱯᱮ? ᱳᱭ ᱵᱟᱹᱭᱥᱟᱹᱣ ᱭᱟ᱾ ᱰᱟᱹᱦᱲᱤ ᱰᱩᱵᱟᱹ ᱫᱚ ᱱᱚᱣᱟ ᱵᱷᱤᱛᱨᱤ ᱠᱚᱨᱮ ᱦᱚᱲ ᱢᱮᱱᱟᱜ ᱠᱚᱣᱟ, ᱵᱟᱠᱚ ᱵᱚᱛᱚᱨ ᱛᱮ ᱵᱟᱠᱚ ᱫᱟᱹᱲᱟ ᱰᱟᱹᱦᱲᱤ ᱰᱩᱵᱟᱹ ᱛᱮ᱾ ᱵᱟᱹᱵᱩ ᱢᱮᱱ ᱠᱟᱫᱟ ᱠᱷᱟᱱ ᱠᱷᱟᱭ ᱵᱩᱰᱟᱹ ᱟᱞᱮ ᱚᱲᱟᱜ ᱫᱚ᱾ ᱠᱷᱟᱭ ᱵᱩᱰᱟᱹ? ᱠᱷᱟᱭ ᱵᱩᱰᱟᱹ᱾ ᱦᱳᱭ, ᱡᱟᱦᱟᱸᱭ ᱠᱚ ᱠᱩᱞᱤ ᱠᱟᱫᱮ ᱥᱮ ᱢᱮᱱ ᱠᱟᱫᱟ, "ᱟᱞᱮ ᱫᱚ ᱠᱷᱟᱭ ᱵᱩᱰᱟᱹ ᱛᱟᱞᱮ ᱚᱲᱟᱜ ᱫᱚ᱾" ᱠᱷᱟᱭ ᱵᱩᱰᱟᱹᱣᱟ? ᱟᱞᱮ ᱧᱩᱛᱩᱢ ᱫᱚ ᱠᱷᱟᱭ ᱵᱩᱰᱟᱹ᱾ ᱚ ᱦᱚᱸ, ᱠᱷᱟᱭ ᱵᱩᱰᱟᱹ, ᱵᱚᱲᱦᱤᱭᱟ᱾ ᱟᱫᱚ ᱫᱚᱨᱠᱟᱨ ᱡᱟᱹᱱᱤᱡ ᱜᱮᱥᱮ ᱦᱤᱨᱤ ᱵᱟᱲᱟ ᱠᱚ ᱥᱮ ᱪᱮᱫ ᱠᱚ? ᱦᱳᱭ, ᱦᱳᱭ, ᱚᱱᱠᱟ ᱜᱮ᱾ ᱟᱹᱵᱤᱱ ᱴᱷᱮᱱ ᱜᱮ ᱯᱟᱞᱮ? ᱵᱟᱝ, ᱢᱚᱠᱚᱨ ᱫᱟᱫᱟ ᱛᱟᱹᱠᱤᱱ ᱴᱷᱮᱱ᱾ ᱚ ᱦᱚᱸ, ᱢᱚᱠᱚᱨ ᱫᱟᱫᱟ ᱛᱟᱹᱠᱤᱱ ᱴᱷᱮᱱ᱾ ᱚ ᱦᱚᱸ᱾ ᱦᱳᱭ, ᱢᱟ ᱟᱯᱮ ᱫᱚ ᱪᱮᱫ ᱠᱚᱯᱮ ᱢᱤᱴᱤᱝᱮᱜᱼᱟ, ᱢᱤᱴᱤᱝ ᱯᱮ᱾ ᱵᱟᱹᱫᱽ ᱨᱮᱱᱟᱜ ᱥᱮ ᱵᱟᱹᱭᱦᱟᱹᱲ ᱨᱮᱱᱟᱜ ᱥᱮ ᱚᱲᱟᱜ ᱨᱮᱱᱟᱜ ᱥᱮ ᱫᱩᱣᱟᱹᱨ ᱨᱮᱱᱟᱜ, ᱟᱹᱞᱤᱧ ᱫᱚ ᱦᱟᱱᱛᱮ ᱞᱤᱧ ᱪᱟᱞᱟᱣ ᱞᱮᱱ ᱜᱮ᱾ ᱫᱮᱞᱟ ᱦᱟᱛᱚᱢ, ᱟᱞᱟᱝ ᱫᱚ ᱦᱟᱱᱛᱮ ᱞᱟᱝ ᱪᱟᱞᱟᱣ ᱞᱮᱱ ᱜᱮ᱾ ᱦᱳᱭ, ᱢᱤᱴᱤᱝ ᱫᱚ ᱫᱚᱨᱠᱟᱨ ᱜᱮ᱾ ᱢᱤᱴᱤᱝ ᱵᱟᱢ ᱢᱤᱴᱤᱝ ᱞᱮᱠᱷᱟᱱ ᱫᱚ ᱪᱮᱫ ᱞᱮᱠᱟ ᱨᱮᱢ ᱴᱷᱤᱠᱟᱹᱭᱟ, ᱵᱟᱝ ᱥᱮ? ᱚᱠᱟᱨᱮ ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ᱾ ᱠᱟᱛᱷᱟ ᱵᱟᱵᱚ ᱵᱟᱯᱲᱟᱭ ᱵᱟᱲᱟ ᱞᱮᱱᱠᱷᱟᱱ ᱚᱱᱟ ᱟᱫᱚ᱾ ᱴᱚᱞᱟ ᱯᱟᱲᱟ ᱠᱷᱟᱱ ᱵᱟᱝ᱾ ᱛᱚ ᱜᱟᱛᱮ ᱠᱚ, ᱡᱟᱣ ᱫᱤᱱ ᱞᱮᱠᱟᱜᱮ ᱵᱩᱜᱤ ᱵᱟᱹᱲᱤᱡ ᱠᱷᱚᱵᱚᱨ ᱡᱩᱫᱤᱧ ᱠᱩᱞᱤ ᱜᱚᱫ ᱯᱮᱭᱟ, ᱮᱱᱠᱷᱟᱱ ᱫᱚ ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱨᱮᱜᱮ ᱵᱚᱱ ᱛᱟᱦᱮᱸ ᱠᱚᱜᱼᱟ ᱥᱟᱱᱟᱢ ᱦᱚᱲ ᱠᱚᱜᱮ᱾ ᱢᱟᱱᱮ ᱫᱩᱠ ᱢᱮᱥᱟ ᱫᱷᱟᱨᱟ ᱦᱟᱜ ᱜᱮ᱾ ᱟᱫᱚ ᱢᱳᱵᱟᱭᱤᱞ ᱢᱟᱛᱤᱧ ᱠᱷᱟᱨᱟᱯ ᱠᱷᱟᱨᱟᱯ ᱜᱤᱧ ᱵᱩᱡᱷᱟᱹᱣᱮᱫᱼᱟ᱾ ᱢᱟᱥᱮ ᱠᱷᱟᱨᱟᱯ ᱞᱮᱱᱠᱷᱟᱱ ᱫᱚ ᱚᱠᱟ ᱥᱮᱱ ᱠᱟᱹᱢᱤᱧ ᱪᱟᱞᱟᱜᱼᱟ? ᱦᱮᱸ ᱭᱳ, ᱚᱠᱟ ᱠᱷᱚᱡᱟᱜ ᱤᱧ ᱱᱟᱞᱦᱟ ᱟᱹᱜᱩᱭ ᱛᱮ ᱢᱳᱵᱟᱭᱤᱞ ᱤᱧ ᱠᱤᱨᱤᱧ ᱡᱚᱝᱟᱜᱼᱟ? ᱟᱯᱮ ᱠᱚᱫᱚ ᱯᱟᱞᱮᱱ ᱥᱚᱠᱛᱚ ᱵᱷᱤᱰᱤᱭᱳ ᱨᱮᱯᱮ ᱛᱟᱦᱮᱱ ᱠᱚᱜ ᱠᱟᱱᱟ, ᱦᱮᱸ, ᱠᱟᱹᱢᱤ ᱵᱷᱤᱰᱤᱭᱳ ᱨᱮ ᱢᱟ᱾ ᱟᱨ ᱦᱮᱲᱦᱮᱫ ᱠᱟᱹᱢᱤ ᱨᱮ᱾ ᱟᱞᱮ ᱥᱮᱱ ᱢᱟ ᱦᱮᱲᱦᱮᱫ ᱢᱟ ᱟᱹᱣᱨᱤᱭᱟᱜᱼᱟ᱾ ᱟᱨ ᱚᱠᱚᱭ ᱠᱚ ᱢᱟᱲᱟᱝ ᱠᱚᱛᱮ ᱠᱚ ᱪᱟᱥ ᱟᱠᱟᱫᱼᱟ ᱠᱚ, ᱩᱱᱠᱩ ᱠᱚᱫᱚ ᱠᱚ ᱛᱟᱠᱚ ᱜᱟᱱ ᱟᱠᱟᱱ ᱛᱟᱠᱚᱣᱟ, ᱩᱱᱠᱩ ᱫᱚᱠᱚ ᱦᱮᱲᱦᱮᱫᱮᱜᱼᱟ᱾ ᱟᱨ ᱟᱞᱮ ᱢᱟ ᱛᱟᱭᱚᱢ ᱜᱮᱞᱮ ᱨᱚᱦᱚᱭ ᱟᱠᱟᱫᱼᱟ, ᱮᱱᱠᱷᱟᱱ ᱫᱚ ᱦᱮᱲᱦᱮᱫ ᱠᱚ ᱛᱟᱞᱮ ᱟᱹᱣᱨᱤᱭᱟᱜᱼᱟ᱾ ᱨᱚᱦᱚᱭ ᱦᱚᱸ ᱢᱩᱪᱟᱹᱫ ᱵᱟᱲᱟ ᱟᱠᱟᱜᱼᱟ ᱞᱮ, ᱟᱨ ᱫᱟᱜ ᱠᱚᱦᱚᱸ ᱱᱤᱛᱚᱜ ᱢᱟ ᱛᱷᱤᱨ ᱛᱷᱟᱨ ᱵᱟᱲᱟ ᱟᱠᱟᱱᱟ᱾ ᱫᱚᱢᱮ ᱜᱷᱟᱥ ᱟᱠᱟᱱᱟ ᱟᱞᱮ ᱥᱮᱫᱟᱜ ᱵᱟᱹᱫᱽ ᱠᱚᱫᱚ᱾ ᱵᱟᱹᱫᱽ ᱥᱮᱱ ᱢᱟ ᱤᱧ ᱫᱚ ᱵᱟᱹᱧ ᱥᱮᱱ ᱟᱠᱟᱱᱟ, ᱢᱤᱫ ᱡᱮᱠᱷᱟ ᱜᱟᱱ ᱦᱚᱸ ᱵᱟᱹᱧ ᱥᱮᱱ ᱟᱠᱟᱱᱟ᱾ ᱵᱟᱹᱫᱽ ᱫᱚ ᱦᱟᱯᱮ ᱥᱮᱱᱚᱜ ᱤᱧ ᱛᱤᱥ ᱠᱚ ᱥᱮᱱ ᱦᱟᱸᱜ, ᱵᱟᱹᱧ ᱥᱮᱱ ᱟᱠᱟᱱᱟ ᱥᱮᱱ ᱫᱚ᱾ ᱱᱚᱰᱮ ᱜᱮ ᱪᱟᱞᱟᱣ ᱞᱮᱱ ᱛᱟᱦᱮᱸ ᱤᱧ ᱠᱟᱠᱟ ᱛᱟᱠᱚᱣᱟᱜ ᱵᱟᱹᱫᱽ, ᱦᱟᱱᱮ ᱡᱟᱦᱟᱸᱧ ᱫᱮᱠᱷᱟᱣ ᱟᱯᱮᱭᱟ ᱢᱤᱫᱴᱟᱝ ᱵᱞᱚᱜ ᱨᱮ, ᱚᱱᱟ ᱫᱚ ᱱᱮ ᱱᱚᱰᱮ ᱥᱩᱨ ᱜᱮ, ᱱᱚᱰᱮ ᱧᱮᱞ ᱧᱟᱢᱚᱜ ᱠᱟᱱ ᱜᱮᱭᱟ, ᱯᱨᱟᱭ ᱧᱮᱞ ᱜᱮᱭᱟ ᱯᱮ᱾ ᱤᱧ ᱛᱤᱱ ᱡᱚᱠᱷᱟᱡ ᱪᱷᱟᱛᱟ ᱪᱮᱛᱟᱱ ᱠᱷᱚᱱᱟᱜ ᱵᱞᱚᱜ ᱠᱚ ᱵᱮᱱᱟᱣᱤᱧ ᱥᱮ, ᱱᱟᱛᱮ ᱱᱚᱣᱟ ᱫᱤᱜᱚ ᱡᱩᱫᱤ ᱠᱮᱢᱨᱟ ᱯᱷᱳᱠᱟᱥᱟᱹᱧ, ᱮᱱᱠᱷᱟᱱ ᱫᱚ ᱚᱴᱳᱢᱮᱴᱤᱠ ᱚᱱᱟ ᱵᱟᱹᱫᱽ ᱜᱮ ᱧᱮᱞ ᱧᱟᱢ ᱜᱚᱫᱚᱜᱼᱟ ᱠᱮᱢᱨᱟ ᱨᱮ᱾ ᱦᱳᱭ, ᱛᱮᱦᱮᱧ ᱫᱚ ᱫᱟᱜ ᱵᱟᱲᱟ ᱧᱚᱜ ᱠᱮᱫ ᱜᱮᱭᱟ ᱟᱨ ᱨᱮᱭᱟᱲ ᱫᱷᱟᱨᱟ ᱜᱮ ᱵᱩᱡᱷᱟᱹᱜ ᱠᱟᱱᱟ᱾ ᱱᱚᱜᱼᱚᱭ ᱧᱮᱞᱮᱫᱼᱟ ᱯᱮ, ᱯᱩᱨᱟᱹ ᱛᱷᱚᱸᱰᱟ ᱛᱷᱚᱸᱰᱟ ᱜᱮ ᱧᱮᱞ ᱧᱟᱢᱚᱜ ᱠᱟᱱᱟ᱾ ᱯᱚᱨᱤᱵᱮᱥ ᱠᱚᱦᱚᱸ ᱛᱷᱚᱸᱰᱟ ᱛᱷᱚᱸᱰᱟ ᱜᱮ ᱧᱮᱞ ᱧᱟᱢᱚᱜ ᱠᱟᱱᱟ ᱥᱮ, ᱟᱨ ᱛᱷᱚᱸᱰᱟ ᱛᱷᱚᱸᱰᱟ ᱜᱮ ᱵᱩᱡᱷᱟᱹᱜ ᱠᱟᱱᱟ᱾ ᱢᱟ ᱱᱟᱦᱟᱜ ᱧᱮᱞ ᱯᱮ, ᱨᱮᱭᱟᱲ ᱨᱮᱭᱟᱲ ᱵᱟᱝ ᱧᱮᱞᱚᱜ ᱠᱟᱱ ᱛᱮ? ᱨᱮᱭᱟᱲ ᱨᱮᱭᱟᱲ ᱜᱮ ᱧᱮᱞᱚᱜ ᱠᱟᱱᱟ᱾ ᱦᱳᱭ, ᱟᱨ ᱵᱩᱡᱷᱟᱹᱣ ᱦᱚᱸ ᱚᱱᱠᱟ ᱜᱮ ᱵᱩᱡᱷᱟᱹᱜ ᱠᱟᱱᱟ, ᱨᱮᱭᱟᱲ ᱨᱮᱭᱟᱲ ᱜᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱮᱫᱼᱟ᱾ ᱥᱟᱱᱟᱢ ᱠᱚᱜᱮ ᱟᱨ ᱫᱚᱦᱲᱟ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾